ᱱᱚᱣᱟ ᱵᱚᱝᱥᱚ ᱨᱤᱱᱤᱡ ᱢᱟᱨᱟᱝ ᱦᱚᱯᱚᱱ ᱠᱟᱹᱱᱟᱹᱧ᱾ ᱵᱚᱪᱟᱨᱤ ᱢᱟᱨᱰᱤ, ᱟᱹᱛᱩ ᱫᱚ ᱱᱚᱫᱤᱜᱟ, ᱟᱨ ᱯᱚᱧᱪᱟᱭᱮᱛ ᱫᱚ ᱨᱟᱡᱟᱵᱟᱥᱟ, ᱟᱨ ᱡᱤᱞᱟ ᱫᱚ ᱢᱚᱭᱩᱨᱵᱷᱚᱸᱡᱽ᱾ ᱟᱪᱪᱷᱟ, ᱱᱚᱜᱼᱚᱭ ᱡᱮ ᱯᱮ ᱠᱟᱨᱟᱢᱚᱜ ᱠᱟᱱ ᱫᱚ, ᱟᱫᱚ ᱱᱚᱣᱟ ᱫᱚ ᱛᱤᱱᱟᱹᱜ ᱥᱮᱨᱢᱟ ᱞᱟᱦᱟ ᱠᱷᱚᱱ ᱯᱮ ᱠᱟᱨᱟᱢᱚᱜ ᱠᱟᱱᱟ? ᱟᱨ ᱱᱚᱣᱟ ᱫᱚ ᱱᱟᱦᱟᱜ ᱡᱟᱦᱟᱸ, ᱚᱱᱟ ᱢᱟ ᱱᱟᱦᱟᱜ ᱵᱟᱞᱮ ᱞᱟᱹᱭ ᱫᱟᱲᱮᱭᱟᱜᱼᱟ, ᱡᱟᱦᱟᱸ ᱱᱚᱣᱟ ᱫᱚ ᱟᱹᱰᱤ ᱦᱟᱲᱟᱢ ᱦᱟᱯᱲᱟᱢ ᱵᱤᱫᱟᱹᱞ ᱠᱷᱚᱱ ᱱᱚᱝᱠᱟ ᱚᱱᱟ ᱵᱚᱸᱜᱟ ᱵᱩᱨᱩ ᱦᱮᱡ ᱟᱠᱟᱱᱟ᱾ ᱟᱨ ᱚᱱᱠᱟᱱᱟᱜ ᱵᱚᱸᱜᱟ ᱱᱚᱜᱼᱚᱭ ᱱᱤᱛᱚᱜ ᱟᱞᱮ ᱵᱤᱫᱟᱹᱞ ᱨᱮᱦᱚᱸ ᱞᱮ ᱵᱚᱸᱜᱟ ᱵᱩᱨᱩᱭᱮᱫᱼᱟ᱾ ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱡᱮ ᱯᱮ ᱠᱟᱨᱟᱢᱚᱜ ᱠᱟᱱ ᱫᱚ, ᱱᱚᱣᱟ ᱫᱚ ᱚᱠᱟ ᱥᱤᱥᱴᱮᱢ ᱛᱮᱯᱮ ᱠᱟᱨᱟᱢᱚᱜ ᱠᱟᱱᱟ? ᱱᱚᱣᱟ ᱫᱚ ᱟᱞᱮ ᱵᱚᱝᱥᱚ ᱨᱮ ᱡᱟᱹᱥᱛᱤ ᱢᱮᱱᱟᱜ ᱞᱮᱭᱟ, ᱡᱚᱛᱚ ᱢᱟᱲᱟᱝ ᱞᱮ ᱠᱩᱯᱞᱤ ᱢᱤᱫ ᱮᱱᱟ ᱡᱮ ᱛᱤᱥ ᱵᱚᱱ ᱠᱟᱨᱟᱢᱟ ᱢᱮᱱᱛᱮ᱾ ᱟᱨ ᱠᱩᱞᱤ ᱢᱤᱫ ᱯᱚᱨᱮ ᱢᱤᱫᱴᱟᱝ ᱫᱤᱱ ᱞᱮ ᱫᱷᱟᱨᱡᱚ ᱠᱮᱜᱼᱟ᱾ ᱟᱨ ᱫᱷᱟᱨᱡᱚ ᱯᱚᱨᱮ ᱚᱱᱟ ᱫᱤᱱ ᱞᱮ ᱪᱚᱭᱚᱱ ᱠᱮᱫ ᱯᱚᱨᱮ, ᱫᱟᱨᱮ ᱠᱚ ᱠᱤᱨᱤᱧ ᱵᱟᱲᱟ ᱟᱨ ᱵᱟᱠᱷᱟᱱ ᱫᱚᱦᱚ ᱠᱟᱛᱮ ᱱᱚᱣᱟ ᱵᱚᱸᱜᱟ ᱵᱩᱨᱩ ᱫᱚᱞᱮ ᱥᱤᱨᱡᱚᱱ ᱠᱮᱜᱼᱟ᱾ ᱤᱱᱟᱹ ᱯᱚᱨᱮ ᱫᱤᱱ ᱥᱮᱴᱮᱨᱮᱱᱟ᱾ ᱯᱨᱚᱛᱷᱚᱢ ᱫᱚ ᱱᱤᱨᱵᱟᱨ ᱠᱟᱛᱮ ᱞᱮ ᱜᱮᱡ ᱜᱩᱨᱤᱡ ᱠᱮᱜᱼᱟ ᱚᱲᱟᱜ ᱫᱩᱣᱟᱹᱨ, ᱟᱨ ᱱᱤᱨᱵᱟᱨ ᱛᱟᱦᱮᱸ ᱠᱟᱛᱮ ᱵᱚᱸᱜᱟ ᱵᱩᱨᱩ ᱨᱮᱭᱟᱜ ᱡᱚᱛᱚ ᱞᱮ ᱫᱷᱟᱨ ᱫᱷᱟᱨ ᱠᱮᱜᱼᱟ᱾ ᱟᱨ ᱤᱱᱟᱹ ᱛᱟᱭᱱᱚᱢ, ᱫᱷᱚᱨᱚ ᱚᱠᱟ ᱦᱤᱞᱳᱜ ᱱᱟᱦᱟᱜ ᱞᱮ ᱵᱚᱸᱜᱟ ᱵᱟᱹᱞᱤ ᱦᱟᱹᱨ ᱯᱨᱚᱛᱷᱚᱢ ᱫᱚ ᱦᱟᱸᱜ ᱞᱮ ᱠᱚᱨᱟᱣ ᱠᱮᱜᱼᱟ᱾ ᱵᱟᱹᱞᱤ ᱦᱟᱹᱨ ᱫᱚ ᱵᱟᱝᱟ, ᱯᱨᱚᱛᱷᱚᱢ ᱫᱚ ᱱᱟᱦᱟᱜ ᱠᱟᱹᱴᱤᱡ ᱟᱹᱞᱤᱧ ᱫᱟᱫᱟ ᱛᱟᱹᱠᱤᱱ ᱡᱟᱦᱟᱸ ᱧᱩᱛᱩᱢ ᱛᱮ ᱠᱟᱨᱟᱢ ᱞᱮ ᱵᱚᱸᱜᱟᱭᱟ, ᱯᱨᱚᱛᱷᱚᱢ ᱠᱟᱹᱴᱤᱡ ᱞᱮ ᱵᱚᱸᱜᱟ ᱵᱩᱨᱩ ᱪᱮᱛᱟᱱ ᱠᱩᱞᱤ ᱠᱟᱛᱮ ᱠᱷᱟᱹᱛᱤᱨ ᱞᱮ ᱨᱩᱢ ᱵᱚᱸᱜᱟ ᱠᱮᱫ ᱠᱚᱣᱟ᱾ ᱚᱸᱰᱮ ᱠᱩᱞᱤ ᱵᱟᱲᱟ ᱯᱚᱨᱮ ᱚᱱᱟ ᱨᱮᱭᱟᱜ ᱡᱟᱹᱥᱛᱤ ᱥᱚᱨᱚᱧᱡᱟᱢ ᱞᱟᱜᱟᱜ ᱨᱮᱭᱟᱜ ᱠᱟᱛᱷᱟ ᱵᱚᱸᱜᱟ ᱵᱩᱨᱩ ᱨᱮᱭᱟᱜ ᱚᱱᱟ ᱞᱮ ᱥᱟᱡᱽ ᱵᱟᱡᱽ ᱠᱮᱜᱼᱟ᱾ ᱫᱷᱚᱨᱚ ᱪᱷᱟᱲ ᱞᱮ ᱵᱮᱱᱟᱣ ᱠᱮᱜᱼᱟ᱾ ᱚᱸᱰᱮ ᱠᱷᱚᱱ ᱩᱱᱠᱩ ᱡᱮᱢᱛᱤ ᱚᱱᱟ ᱠᱚ ᱢᱟ ᱱᱟᱦᱟᱜ ᱡᱟᱹᱥᱛᱤ ᱵᱟᱹᱞᱤᱧ ᱞᱟᱹᱭ ᱫᱟᱲᱮᱭᱟᱜᱼᱟ, ᱡᱮ ᱩᱱᱠᱩ ᱠᱤᱪᱩᱣᱟᱹ ᱠᱚ ᱟᱨ ᱩᱱᱠᱩ ᱦᱚᱨᱚ ᱠᱚ ᱪᱮᱫ ᱞᱮᱠᱟ ᱫᱤᱥᱚᱢ, ᱢᱟᱱᱮ ᱱᱚᱣᱟ ᱫᱤᱥᱚᱢ ᱵᱟᱝ ᱤᱭᱟᱹᱜ ᱠᱟᱱ ᱠᱷᱟᱹᱛᱤᱨ ᱠᱚ ᱤᱭᱟᱹ ᱩᱱᱠᱩ ᱠᱚᱞᱮ ᱵᱮᱱᱟᱣ ᱠᱮᱫ ᱠᱚᱣᱟ᱾ ᱪᱷᱟᱲ ᱠᱚᱞᱮ ᱵᱮᱱᱟᱣ ᱠᱮᱫ ᱯᱚᱨᱮ, ᱤᱱᱠᱟᱹ 4ᱴᱟ 4:30 ᱦᱩᱭᱮᱱ ᱯᱚᱨᱮ ᱫᱚ ᱵᱟᱹᱞᱤ ᱯᱨᱚᱛᱷᱚᱢ ᱫᱚᱞᱮ ᱦᱟᱹᱨ ᱠᱮᱜᱼᱟ᱾ ᱵᱟᱹᱞᱤ ᱦᱟᱹᱨ ᱯᱚᱨᱮ ᱚᱸᱰᱮ ᱠᱷᱚᱱ ᱞᱮ ᱦᱮᱡ ᱮᱱᱛᱮ ᱚᱲᱟᱜ ᱢᱤᱫ ᱰᱚᱸᱰᱮᱠ ᱵᱟᱹᱞᱤ ᱞᱮ ᱠᱷᱟᱹᱲ ᱠᱮᱫ ᱛᱮ ᱯᱷᱮᱨ ᱠᱟᱨᱟᱢ ᱟᱹᱜᱩ ᱞᱮ ᱪᱟᱞᱟᱣᱮᱱᱟ᱾ ᱠᱟᱨᱟᱢ ᱟᱹᱜᱩ ᱯᱚᱨᱮ, ᱚᱱᱟ ᱦᱚᱸ ᱢᱤᱫᱴᱟᱝ ᱰᱟᱹᱦᱤ ᱨᱮ ᱠᱟᱨᱟᱢ ᱞᱮ ᱪᱤᱭᱟᱹ ᱟᱠᱟᱫ ᱠᱤᱱᱟ, ᱩᱱᱠᱤᱱ ᱠᱟᱨᱟᱢ ᱜᱚᱸᱥᱟᱭ ᱚᱸᱰᱮ ᱠᱷᱚᱱ ᱞᱮ ᱟᱹᱜᱩ ᱠᱮᱫ ᱠᱤᱱᱟ᱾ ᱟᱞᱮ ᱞᱟᱜᱽ ᱞᱟᱹᱜᱤᱫ ᱨᱮ ᱡᱟᱦᱟᱸ ᱵᱚᱸᱜᱟ ᱵᱩᱨᱩ ᱨᱮᱭᱟᱜ ᱠᱟᱛᱷᱟ ᱚᱱᱠᱟ ᱠᱟᱛᱮ ᱞᱮ ᱟᱹᱜᱩ ᱠᱮᱫ ᱠᱤᱱᱟ᱾ ᱟᱹᱜᱩ ᱯᱚᱨᱮ ᱫᱚ ᱵᱟᱹᱞᱤ ᱠᱚ ᱡᱚᱛᱚ ᱞᱮ ᱩᱰᱩᱠ ᱠᱮᱫ ᱛᱮ ᱢᱤᱫ ᱧᱤᱫᱟᱹ ᱱᱚᱝᱠᱟ ᱩᱱᱠᱩ ᱱᱮᱥᱣᱟ ᱠᱚᱦᱚᱸ ᱞᱮ ᱟᱹᱜᱩ ᱟᱠᱟᱫ ᱠᱚᱣᱟ ᱩᱱᱠᱩ ᱮᱱᱮᱡ ᱥᱮᱨᱮᱧ ᱠᱚ ᱞᱟᱹᱜᱤᱫ᱾ ᱟᱨ ᱩᱱᱠᱩ ᱠᱚ ᱮᱱᱮᱡ ᱥᱮᱨᱮᱧ ᱠᱚᱠᱚ ᱟᱨᱟᱢᱵᱚ ᱠᱮᱫᱟ᱾ ᱛᱟᱨᱯᱚᱨᱮ ᱚᱱᱟ ᱦᱩᱭ ᱵᱟᱲᱟᱭᱮᱱ ᱯᱚᱨᱮ ᱵᱤᱱᱛᱤ ᱜᱮ ᱟᱨᱟᱢᱵᱚᱭᱮᱱᱟ᱾ ᱢᱤᱫ ᱧᱤᱫᱟᱹ ᱵᱤᱱᱛᱤ ᱯᱚᱨᱮ ᱥᱮᱛᱟᱜ ᱮᱱᱟ᱾ ᱥᱮᱛᱟᱜ ᱯᱚᱨᱮ ᱟᱞᱮ ᱡᱟᱦᱟᱸ ᱵᱚᱸᱜᱟ ᱵᱩᱨᱩ ᱨᱮᱭᱟᱜ ᱥᱟᱡᱽ ᱥᱟᱯᱲᱟᱣ ᱠᱮᱫ ᱛᱮᱞᱮ ᱵᱚᱸᱜᱟ ᱞᱮ ᱩᱰᱩᱠ ᱮᱱᱟ᱾ ᱟᱨ ᱱᱚᱣᱟ ᱵᱚᱸᱜᱟ ᱨᱮᱫᱚ ᱵᱟᱨᱭᱟ ᱢᱮᱨᱚᱢ ᱵᱚᱫᱟ ᱞᱮ ᱵᱚᱸᱜᱟ ᱠᱤᱱᱟ᱾ ᱵᱚᱸᱜᱟ ᱯᱚᱨᱮ ᱫᱚ ᱱᱚᱜᱼᱚ ᱱᱚᱝᱠᱟ ᱱᱟᱴᱣᱟ ᱮᱱᱮᱡ ᱥᱮᱨᱮᱧ ᱪᱟᱹᱞᱩᱭᱮᱱᱟ ᱡᱚᱛᱚ ᱠᱚᱜᱮ᱾ ᱟᱨ ᱮᱱᱮᱡ ᱦᱚᱸ ᱪᱟᱹᱞᱩ ᱟᱠᱟᱱᱟ ᱟᱨ ᱯᱮᱲᱟ ᱯᱟᱹᱲᱦᱟᱹ ᱞᱮ ᱞᱟᱹᱭ ᱟᱠᱟᱫ ᱠᱚ ᱛᱟᱦᱮᱸᱫ, ᱩᱱᱠᱩ ᱦᱚᱸ ᱡᱤᱞ ᱡᱚᱢ ᱦᱤᱥᱟᱹᱵ ᱛᱮ ᱡᱚᱛᱚ ᱠᱚ ᱦᱮᱡ ᱟᱠᱟᱱᱟ᱾ ᱠᱟᱨᱟᱢ ᱫᱚ ᱪᱮᱫᱟᱜ ᱯᱮ ᱵᱚᱸᱜᱟᱭᱮᱫᱼᱟ? ᱠᱟᱨᱟᱢ ᱢᱟ ᱱᱟᱦᱟᱜ ᱩᱱᱟᱹᱜ ᱫᱷᱟᱹᱵᱤᱡ ᱢᱟ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜᱼᱟ, ᱡᱟᱦᱟᱸ ᱦᱟᱯᱲᱟᱢ ᱵᱤᱫᱟᱹᱞ ᱠᱷᱚᱱ ᱵᱚᱸᱜᱟ ᱟᱹᱜᱩ ᱟᱠᱟᱱ ᱠᱷᱟᱹᱛᱤᱨ ᱱᱤᱛᱚᱜ ᱦᱚᱸ ᱟᱞᱮ ᱫᱚ ᱠᱟᱨᱟᱢ ᱞᱮ ᱵᱚᱸᱜᱟᱭᱮᱫᱼᱟ᱾ ᱵᱚᱸᱜᱟ ᱞᱮᱠᱷᱟᱱ ᱫᱚ ᱪᱮᱫ ᱪᱮᱫ ᱟᱯᱮ ᱯᱷᱟᱭᱫᱟ ᱯᱮ ᱧᱟᱢᱮᱫᱼᱟ? ᱡᱟᱦᱟᱸ ᱟᱞᱮ ᱵᱟᱲᱟᱭ ᱦᱤᱥᱟᱹᱵ ᱛᱮᱢᱟ ᱱᱟᱦᱟᱜ ᱦᱟᱲᱟᱢ ᱠᱚᱢᱟ ᱱᱤᱛᱚᱜ ᱢᱟ ᱵᱟᱹᱪᱩᱜ ᱠᱚᱣᱟ, ᱡᱟᱦᱟᱸ ᱛᱤᱱᱟᱹᱜ ᱞᱮ ᱵᱟᱲᱟᱭᱟ ᱤᱱᱟᱹᱜ ᱜᱮ ᱱᱟᱦᱟᱜ ᱞᱮ ᱞᱟᱹᱭᱟ᱾ ᱡᱟᱦᱟᱸ ᱱᱩᱭ ᱫᱚ ᱥᱩᱠ ᱥᱟᱶᱟᱨ ᱟᱨ ᱞᱚᱠᱷᱢᱤ ᱴᱷᱟᱹᱠᱩᱨ ᱢᱮᱱᱛᱮ ᱞᱮ ᱢᱟᱱᱟᱣ ᱟᱹᱜᱩ ᱟᱠᱟᱫᱮᱭᱟ᱾ ᱟᱨ ᱱᱩᱭ ᱡᱟᱦᱟᱱᱟᱜ ᱚᱥᱩᱵᱤᱫᱷᱟ ᱞᱮᱱᱠᱷᱟᱱ ᱞᱚᱞᱚ ᱫᱟᱠᱟ ᱠᱚᱨᱮ ᱛᱤᱡᱩ ᱠᱚ ᱵᱤᱠᱤᱫ ᱵᱤᱠᱤᱫᱚᱜᱼᱟ᱾ ᱟᱨ ᱜᱚᱡᱟᱜᱼᱟ, ᱢᱟᱱᱮ ᱛᱤᱠᱤ ᱦᱩᱲᱩ ᱠᱚ ᱜᱚᱡᱟᱜᱼᱟ ᱢᱮᱱᱛᱮ ᱟᱞᱮ ᱫᱚ ᱱᱚᱣᱟ ᱠᱷᱚᱱ ᱜᱮ ᱟᱞᱮ ᱞᱮ ᱵᱟᱲᱟᱭᱟ ᱡᱮ ᱟᱞᱮ ᱠᱟᱨᱟᱢ ᱜᱚᱸᱥᱟᱭ ᱠᱷᱟᱨᱟᱯ ᱟᱠᱟᱱᱟ᱾ ᱛᱚᱵᱮ ᱥᱟᱱᱟᱢ ᱠᱚᱜᱮ ᱡᱚᱦᱟᱨ᱾